ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱱᱚᱜᱼᱚᱭ ᱡᱚᱛᱚ ᱜᱮᱵᱚ ᱵᱟᱲᱟᱭ ᱠᱟᱱᱟ, ᱡᱚᱛᱚ ᱜᱮᱵᱚ ᱟᱸᱡᱚᱢᱮᱜᱼᱟ ᱥᱳᱥᱟᱞ ᱢᱤᱰᱤᱭᱟ ᱨᱮ ᱟᱨ ᱯᱮᱯᱟᱨ ᱠᱚᱨᱮ ᱪᱷᱟᱯᱟ ᱥᱚᱫᱚᱨ ᱠᱟᱛᱮ ᱜᱩᱨᱞᱟᱹ ᱟᱹᱪᱩᱨᱚᱜ ᱠᱟᱱᱟ ᱢᱤᱫ ᱫᱩᱠᱷᱟᱹᱞᱤᱭᱟᱹ ᱫᱩᱠ ᱠᱷᱚᱵᱚᱨ, ᱡᱟᱦᱟᱸ ᱫᱚ ᱵᱟᱝᱢᱟ ᱨᱟᱢᱫᱟᱥ ᱥᱚᱨᱮᱱ, ᱟᱵᱚᱨᱮᱱ ᱥᱤᱠᱠᱷᱟ ᱢᱚᱱᱛᱨᱤ ᱨᱟᱢᱫᱟᱥ ᱥᱚᱨᱮᱱ ᱱᱤᱛ ᱟᱵᱚ ᱠᱚ ᱥᱟᱶᱨᱮ, ᱟᱵᱚ ᱠᱚ ᱛᱟᱞᱟᱨᱮ ᱵᱟᱹᱱᱩᱜ ᱟᱠᱟᱫ ᱠᱤᱱᱟ, ᱡᱟᱦᱟᱸ ᱫᱚ ᱟᱹᱠᱤᱱᱟᱜ ᱦᱚᱲᱢᱚ ᱠᱷᱚᱱ ᱥᱟᱦᱮᱫ ᱜᱮ ᱥᱟᱦᱟᱭᱮᱱᱟ, ᱟᱹᱠᱤᱱᱟᱜ ᱦᱚᱲᱢᱚ ᱠᱷᱚᱱ ᱡᱤᱣᱤ ᱜᱮ ᱪᱟᱞᱟᱣ ᱥᱟᱸᱜᱮ ᱠᱟᱱᱟ᱾ ᱛᱚᱵᱮ ᱱᱚᱝᱠᱟᱱᱟᱜ ᱠᱷᱚᱵᱚᱨ ᱱᱚᱜᱼᱚᱭ ᱥᱩᱨ ᱫᱤᱱ ᱜᱮᱵᱚᱱ ᱧᱮᱞ ᱠᱮᱜᱼᱟ, ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱟᱹᱠᱤᱱ ᱟᱵᱚ ᱠᱚ ᱵᱟᱹᱜᱤ ᱠᱟᱛᱮ 4 ᱛᱟᱹᱨᱤᱠᱷ ᱠᱤᱱ ᱵᱟᱹᱜᱤᱭᱟᱫ ᱵᱚᱱᱟ᱾ ᱚᱱᱟ ᱥᱟᱶ ᱥᱟᱶᱛᱮ ᱱᱚᱜᱼᱚᱭ ᱯᱷᱩᱨᱜᱟᱹᱞ ᱢᱟᱦᱟ ᱦᱚᱞᱟᱱᱚᱜ ᱧᱤᱫᱟᱹ, ᱛᱟᱞᱟ ᱧᱤᱫᱟᱹ 12 ᱵᱟᱡᱟ ᱚᱠᱛᱚ ᱠᱷᱚᱵᱚᱨ ᱤᱧ ᱦᱚᱸ ᱧᱟᱢ ᱠᱮᱜᱼᱟᱹᱧ, ᱡᱟᱦᱟᱸ ᱫᱚ ᱟᱹᱰᱤ ᱫᱩᱠ ᱵᱩᱡᱷᱟᱹᱣ ᱮᱱᱟ, ᱡᱟᱦᱟᱸ ᱫᱚ ᱟᱵᱚ ᱠᱚ ᱵᱟᱹᱜᱤ ᱠᱟᱛᱮ ᱨᱟᱢᱫᱟᱥ ᱥᱚᱨᱮᱱ ᱜᱚᱢᱠᱮ ᱛᱟᱹᱠᱤᱱ, ᱟᱵᱚᱨᱮᱱ ᱥᱤᱠᱠᱷᱟ ᱢᱚᱱᱛᱨᱤ, ᱟᱵᱚ ᱠᱚ ᱵᱟᱹᱜᱤ ᱠᱟᱛᱮ ᱡᱚᱛᱚ ᱫᱤᱱ ᱞᱟᱹᱜᱤᱫ, ᱡᱟᱭᱡᱩᱜᱽ ᱞᱟᱹᱜᱤᱫ ᱠᱤᱱ ᱵᱟᱹᱜᱤᱭᱟᱫ ᱵᱚᱱᱟ᱾ ᱛᱚᱵᱮ ᱱᱚᱜᱼᱚᱭ ᱡᱮᱮᱢᱮᱢ ᱥᱚᱨᱠᱟᱨ ᱨᱮᱱᱟᱜ ᱡᱟᱦᱟᱸ ᱛᱤᱱᱟᱹᱜ ᱫᱟᱲᱮ, ᱡᱟᱦᱟᱸ ᱛᱤᱱᱟᱹᱜ ᱯᱟᱣᱟᱨ, ᱚᱱᱟ ᱠᱚ ᱜᱷᱟᱴᱟᱣ ᱪᱮ ᱢᱟᱭᱱᱟᱥ ᱤᱫᱤᱜ ᱠᱟᱱ ᱞᱮᱠᱟ ᱵᱩᱡᱷᱟᱹᱣ ᱜᱚᱫᱚᱜᱼᱟ᱾ ᱵᱟᱝ ᱫᱚ ᱜᱩᱨᱩ ᱜᱚᱢᱠᱮ ᱟᱨ ᱨᱟᱢᱫᱟᱥ ᱥᱚᱨᱮᱱ ᱜᱚᱢᱠᱮ ᱛᱟᱹᱠᱤᱱᱟᱜ ᱡᱟᱦᱟᱸ ᱟᱹᱠᱤᱱᱟᱜ ᱛᱟᱞᱢᱮᱞ ᱛᱟᱦᱮᱸ ᱠᱟᱱᱟ, ᱚᱱᱟ ᱢᱮᱱᱛᱮ ᱜᱮ ᱱᱟᱦᱟᱜ ᱯᱟᱞᱮᱱ ᱛᱟᱭᱚᱢ ᱢᱟᱲᱟᱝ ᱠᱤᱱ ᱥᱮᱱ ᱮᱱᱟ᱾ ᱛᱚᱵᱮ ᱜᱩᱨᱩ, ᱫᱤᱥᱚᱢ ᱜᱩᱨᱩ, ᱡᱟᱦᱟᱸ ᱫᱚ ᱫᱤᱥᱚᱢ ᱞᱟᱹᱜᱤᱫ ᱟᱹᱰᱤ ᱞᱮᱠᱟᱱ ᱠᱟᱹᱢᱤ ᱠᱚᱭ ᱥᱟᱯᱲᱟᱣ ᱟᱠᱟᱫ, ᱟᱹᱰᱤ ᱞᱮᱠᱟᱱ ᱛᱩᱯᱩᱫ ᱛᱟᱯᱟᱢ ᱡᱚᱝ ᱡᱟᱦᱟᱸ, ᱚᱱᱟ ᱠᱚᱦᱚᱸ ᱡᱤᱛᱠᱟᱹᱨ ᱠᱟᱛᱮ ᱫᱮᱠᱷᱟᱣ ᱟᱠᱟᱫ ᱵᱚᱱᱟᱭ, ᱡᱟᱦᱟᱸᱭ ᱫᱚ ᱟᱹᱠᱤᱱᱤᱡ ᱦᱚᱯᱚᱱ ᱦᱮᱢᱚᱱᱛᱚ ᱥᱚᱨᱮᱱ ᱜᱚᱢᱠᱮ ᱛᱟᱹᱠᱤᱱ ᱱᱚᱣᱟ ᱠᱟᱛᱷᱟ ᱠᱤᱱ ᱞᱟᱹᱭ ᱞᱮᱫ ᱛᱟᱵᱚᱱᱟ ᱡᱮ ᱤᱧ ᱵᱟᱵᱟ ᱫᱚ ᱟᱹᱰᱤ ᱞᱮᱠᱟᱱ ᱡᱚᱝ ᱦᱚᱸᱭ ᱡᱤᱛᱟᱹᱣ ᱟᱠᱟᱱᱟ᱾ ᱛᱚᱵᱮ ᱛᱮᱦᱮᱧ ᱱᱚᱜᱼᱚᱭ ᱨᱟᱢᱫᱟᱥ ᱥᱚᱨᱮᱱ ᱜᱚᱢᱠᱮ ᱛᱟᱹᱠᱤᱱ ᱩᱱᱟᱹᱜ ᱢᱟᱨᱟᱝ ᱮᱠᱥᱤᱰᱮᱱᱴ ᱦᱚᱸ ᱵᱟᱝ ᱠᱟᱱᱟ ᱡᱮ ᱟᱹᱠᱤᱱ ᱢᱤᱫᱴᱟᱝ ᱪᱤᱠᱤᱡ ᱮᱱᱟ ᱠᱤᱱ, ᱵᱷᱤᱸᱫᱟᱹᱲ ᱮᱱᱟ ᱠᱤᱱ, ᱚᱱᱟ ᱢᱮᱱᱛᱮ ᱜᱮ ᱛᱮᱦᱮᱧ ᱟᱹᱠᱤᱱᱟᱜ ᱦᱚᱲᱢᱚ ᱨᱮ ᱟᱹᱰᱤᱜᱟᱱ ᱟᱜᱷᱟᱛ ᱵᱟᱡᱟᱣ ᱮᱱᱛᱮ ᱛᱮᱦᱮᱧ ᱦᱚᱥᱯᱤᱴᱟᱞ ᱨᱮ ᱡᱤᱣᱤ ᱵᱟᱹᱛᱤ ᱤᱬᱤᱡ ᱥᱟᱹᱨᱤᱭᱮᱱ ᱛᱟᱹᱠᱤᱱᱟ᱾ ᱛᱚᱵᱮ ᱛᱮᱦᱮᱧ ᱱᱚᱝᱠᱟᱱᱟᱜ ᱠᱷᱚᱵᱚᱨ ᱡᱩᱫᱤ ᱫᱤᱱᱟᱹᱢ ᱦᱤᱞᱳᱜ ᱧᱮᱞᱚᱜ ᱛᱟᱵᱚᱱᱟ ᱟᱵᱚ ᱠᱚ ᱛᱟᱞᱟᱨᱮ, ᱟᱵᱚᱨᱮᱱ ᱢᱟᱨᱟᱝ ᱦᱚᱲ ᱠᱚᱜᱮ, ᱟᱵᱚᱨᱮᱱ ᱢᱚᱱᱛᱨᱤ ᱠᱚᱜᱮ, ᱟᱨ ᱵᱟᱝᱠᱷᱟᱱ ᱮᱠᱥ ᱢᱚᱱᱛᱨᱤ ᱠᱚᱜᱮ, ᱟᱵᱚ ᱫᱤᱥᱚᱢ ᱞᱟᱹᱜᱤᱫ, ᱟᱵᱚ ᱥᱟᱱᱟᱢ ᱠᱚ ᱞᱟᱹᱜᱤᱫ ᱡᱟᱦᱟᱸ ᱛᱤᱱᱟᱹᱜ ᱠᱚ ᱠᱩᱨᱩᱢᱩᱴᱩ ᱠᱚᱜᱼᱟ, ᱩᱱᱠᱩ ᱦᱚᱲ ᱡᱩᱫᱤ ᱱᱚᱝᱠᱟ ᱜᱮ ᱛᱟᱭᱚᱢ ᱢᱟᱲᱟᱝ ᱡᱮᱢᱚᱱ 1 ᱢᱟᱹᱦᱱᱟᱹ ᱨᱮᱜᱮ ᱱᱚᱝᱠᱟᱱᱟᱜ ᱜᱷᱚᱴᱚᱱ ᱧᱮᱞᱚᱜᱼᱟ, ᱥᱟᱹᱨᱤᱜᱮ ᱟᱹᱰᱤ ᱫᱩᱠ ᱵᱩᱡᱷᱟᱹᱜᱼᱟ᱾ ᱛᱚᱵᱮ ᱫᱩᱠ ᱥᱟᱛᱞᱟᱜ ᱛᱮ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱱᱚᱣᱟ ᱜᱤᱧ ᱢᱮᱱ ᱛᱟᱵᱚᱱᱟ, ᱵᱟᱝ ᱫᱚ ᱫᱤᱱ ᱜᱮ ᱤᱱᱟᱹᱜ ᱛᱟᱦᱮᱸ ᱠᱟᱱ, ᱵᱟᱝ ᱫᱚ ᱚᱠᱛᱚ ᱜᱮ ᱱᱚᱝᱠᱟᱱᱟᱜ ᱢᱮᱱᱟᱜ ᱟᱠᱟᱫ᱾ ᱛᱮᱦᱮᱧ ᱡᱷᱟᱲᱠᱷᱚᱸᱰ ᱫᱤᱥᱚᱢ ᱞᱟᱹᱜᱤᱫ ᱫᱤᱥᱚᱢ ᱜᱩᱨᱩ ᱟᱹᱰᱤ ᱛᱮᱫ ᱠᱤᱱ ᱞᱟᱹᱲᱦᱟᱹᱭ ᱞᱮᱱᱟ, ᱟᱹᱰᱤ ᱛᱮᱫ ᱟᱣᱟᱡᱽ ᱠᱤᱱ ᱨᱟᱠᱟᱵ ᱞᱮᱫᱼᱟ᱾ ᱫᱤᱥᱚᱢ ᱜᱩᱨᱩ ᱥᱟᱶᱛᱮ ᱱᱩᱭ ᱨᱟᱢᱫᱟᱥ ᱥᱚᱨᱮᱱ ᱜᱚᱢᱠᱮ ᱛᱟᱹᱠᱤᱱ ᱦᱚᱸ ᱫᱤᱥᱚᱢ ᱯᱨᱚᱛᱤ ᱟᱹᱰᱤᱜᱟᱱ ᱜᱚᱨᱚᱡᱽ ᱛᱟᱦᱮᱸ ᱠᱟᱱᱟ, ᱫᱩᱞᱟᱹᱲ ᱛᱟᱦᱮᱸ ᱠᱟᱱᱟ᱾ ᱟᱨ ᱚᱞ ᱯᱟᱲᱦᱟᱣ ᱜᱤᱫᱽᱨᱟᱹ ᱠᱚ ᱟᱫᱚᱨ ᱟᱯᱱᱟᱨ ᱞᱟᱹᱜᱤᱫ ᱛᱮᱜᱮ ᱛᱮᱦᱮᱧ ᱟᱹᱠᱤᱱ ᱦᱚᱸ ᱥᱤᱠᱠᱷᱟ ᱢᱚᱱᱛᱨᱤᱭᱟᱜ ᱯᱚᱫᱽ ᱨᱮᱠᱤᱱ ᱛᱟᱦᱮᱸ ᱠᱟᱱᱟ᱾ ᱛᱮᱦᱮᱧ ᱟᱹᱠᱤᱱᱟᱜ ᱡᱟᱦᱟᱸ ᱟᱭᱰᱤᱭᱟ, ᱟᱹᱠᱤᱱᱟᱜ ᱩᱭᱦᱟᱹᱨ ᱫᱤᱥᱟᱹᱛᱮ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱯᱚᱱ ᱪᱮ ᱟᱵᱚ ᱥᱟᱶᱛᱟ ᱨᱮᱱ ᱟᱹᱫᱤᱵᱟᱹᱥᱤ ᱠᱚᱨᱮᱱ ᱜᱤᱫᱽᱨᱟᱹ ᱠᱚ ᱞᱟᱹᱜᱤᱫ ᱟᱨ ᱵᱟᱝ ᱡᱟᱦᱟᱸ ᱛᱤᱱᱟᱹᱜ ᱯᱟᱹᱴᱷᱩᱣᱟᱹ ᱠᱚ ᱞᱟᱹᱜᱤᱫ ᱡᱟᱦᱟᱸ ᱛᱤᱱᱟᱹᱜ ᱩᱭᱦᱟᱹᱨ ᱪᱤᱱᱛᱟᱹ ᱫᱷᱟᱨᱟ ᱛᱟᱦᱮᱸ ᱠᱟᱱᱟ, ᱚᱱᱟ ᱩᱭᱦᱟᱹᱨ ᱪᱤᱱᱛᱟᱹ ᱫᱷᱟᱨᱟ ᱨᱚᱪᱚᱫ ᱥᱟᱹᱨᱤᱭᱮᱱᱟ, ᱡᱟᱦᱟᱸ ᱫᱚ ᱨᱟᱢᱫᱟᱥ ᱥᱚᱨᱮᱱ ᱜᱚᱢᱠᱮ ᱛᱟᱹᱠᱤᱱᱟᱜ ᱡᱤᱣᱤ ᱵᱟᱹᱛᱤ ᱤᱬᱤᱡ ᱥᱟᱹᱨᱤᱭᱮᱱᱟ᱾ ᱛᱚᱵᱮ ᱱᱚᱝᱠᱟᱱᱟᱜ ᱠᱷᱚᱵᱚᱨ ᱟᱸᱡᱚᱢ ᱵᱟᱲᱟ ᱠᱟᱛᱮ ᱫᱩᱠ ᱢᱟ ᱵᱩᱡᱷᱟᱹᱜ ᱜᱮᱭᱟ, ᱟᱨ ᱥᱮᱱ ᱟᱠᱟᱱ ᱦᱚᱲ ᱟᱹᱜᱩ ᱨᱩᱣᱟᱹᱲ ᱦᱚᱸ ᱵᱟᱵᱚ ᱫᱟᱲᱮᱭᱟᱭ ᱜᱮᱭᱟ᱾ ᱛᱚᱵᱮ ᱩᱭᱦᱟᱹᱨ ᱱᱚᱣᱟ ᱫᱤᱱ ᱛᱟᱦᱮᱱᱟ ᱰᱷᱮᱨ ᱠᱷᱚᱱ ᱰᱷᱮᱨ ᱨᱟᱢᱫᱟᱥ ᱥᱚᱨᱮᱱ ᱜᱚᱢᱠᱮ ᱛᱟᱹᱠᱤᱱᱟᱜ, ᱡᱟᱦᱟᱸ ᱫᱚ ᱱᱚᱣᱟ ᱯᱷᱩᱨᱜᱟᱹᱞ ᱢᱟᱦᱟ ᱨᱮ, ᱱᱚᱣᱟ ᱚᱜᱚᱥᱴ 15 ᱛᱟᱹᱨᱤᱠᱷ ᱨᱮ, ᱡᱟᱦᱟᱸ ᱫᱚᱠᱤᱱ ᱵᱚᱸᱜᱟ ᱛᱟᱞᱟᱭᱮᱱᱟ, ᱛᱮᱦᱮᱧ ᱟᱹᱠᱤᱱ ᱟᱹᱰᱤ ᱥᱚᱱᱢᱟᱱ ᱟᱛᱮ, ᱟᱹᱰᱤ ᱟᱫᱚᱨ ᱟᱛᱮ, ᱟᱹᱰᱤ ᱜᱚᱨᱚᱡᱽ ᱟᱛᱮ, ᱟᱹᱰᱤ ᱫᱩᱞᱟᱹᱲ ᱟᱛᱮ, ᱟᱹᱰᱤ ᱟᱯᱱᱟᱨ ᱟᱛᱮ ᱩᱭᱦᱟᱹᱨ ᱛᱟᱦᱮᱱᱟ, ᱱᱚᱣᱟ ᱚᱱᱛᱚᱨ ᱨᱮ ᱪᱷᱟᱯᱟ ᱨᱮᱠᱤᱱ ᱛᱟᱦᱮᱸ ᱠᱚᱜᱼᱟ᱾ ᱛᱚᱵᱮ ᱱᱚᱝᱠᱟ ᱟᱞᱚ ᱦᱩᱭᱩᱜ ᱢᱟ ᱢᱮᱱᱛᱮ ᱫᱤᱱᱟᱹᱢ ᱦᱤᱞᱳᱜ ᱱᱚᱝᱠᱟ ᱛᱚᱸᱜᱮ ᱵᱩᱥᱩᱵ ᱥᱟᱶ ᱴᱷᱮᱠᱟᱣ ᱠᱮᱫ ᱞᱮᱠᱟ ᱫᱩᱠ ᱡᱮᱢᱚᱱ ᱛᱚᱸᱜᱮ ᱨᱮ ᱟᱞᱚ ᱛᱟᱦᱮᱱ ᱢᱟ, ᱚᱱᱟ ᱜᱮᱵᱚ ᱟᱥᱚᱜᱼᱟ, ᱚᱱᱟ ᱜᱮᱵᱚ ᱱᱮᱦᱚᱨᱚᱜᱼᱟ᱾ ᱟᱨ ᱱᱚᱣᱟ ᱱᱮᱦᱚᱨ ᱵᱚ ᱫᱚᱦᱚᱭᱟ, ᱨᱟᱢᱫᱟᱥ ᱥᱚᱨᱮᱱ ᱜᱚᱢᱠᱮ ᱛᱟᱹᱠᱤᱱ ᱵᱚᱸᱜᱟ ᱵᱩᱨᱩ ᱠᱚᱣᱟᱜ ᱟᱦᱞᱟ ᱩᱢᱩᱞ ᱪᱮ ᱦᱤᱨᱞᱟᱹ ᱨᱮ ᱵᱩᱜᱤᱛᱮ ᱱᱟᱭᱛᱮ ᱱᱟᱯᱟᱭ ᱛᱮᱠᱤᱱ ᱛᱟᱦᱮᱱᱟ ᱢᱮᱱᱛᱮ, ᱚᱱᱟ ᱡᱚᱛᱚ ᱦᱚᱲ ᱠᱚᱛᱮ ᱵᱚ ᱟᱥᱚᱜᱼᱟ᱾ ᱟᱨ ᱨᱟᱢᱫᱟᱥ ᱥᱚᱨᱮᱱ ᱜᱚᱢᱠᱮ ᱛᱟᱹᱠᱤᱱᱟᱜ ᱡᱟᱦᱟᱸ ᱴᱷᱟᱶ ᱨᱮ, ᱢᱟᱹᱱ ᱢᱟᱹᱪᱤ ᱨᱮ ᱚᱠᱟ ᱞᱮᱠᱟᱱ ᱦᱚᱲ ᱠᱚ ᱦᱤᱡᱩᱜᱼᱟ, ᱚᱱᱟ ᱢᱟ ᱵᱟᱝᱜᱤᱧ ᱢᱮᱱ ᱫᱟᱲᱮᱭᱟᱜ ᱠᱟᱱ ᱛᱟᱵᱚᱱᱟ᱾ ᱡᱩᱫᱤ ᱡᱟᱦᱟᱱᱟᱜ ᱥᱮᱬᱟ ᱯᱳᱥᱴ ᱨᱮ, ᱥᱮᱬᱟ ᱯᱚᱫᱽ ᱨᱮ, ᱢᱟᱹᱱ ᱢᱟᱹᱪᱤ ᱨᱮ ᱟᱵᱚᱨᱮᱱ ᱦᱚᱲ ᱠᱚᱠᱚ ᱛᱟᱦᱮᱱᱟ, ᱟᱹᱰᱤ ᱜᱚᱨᱵᱽ ᱢᱮᱦᱥᱩᱥᱚᱜᱼᱟ, ᱟᱹᱰᱤ ᱨᱟᱹᱥᱠᱟᱹ ᱟᱹᱭᱠᱟᱹᱜᱼᱟ᱾ ᱛᱚᱵᱮ ᱱᱚᱣᱟ ᱨᱟᱹᱥᱠᱟᱹ, ᱱᱚᱣᱟ ᱜᱚᱨᱵᱽ ᱵᱟᱝ ᱫᱚ ᱚᱠᱚᱭ ᱧᱮᱞ ᱦᱤᱲᱤᱧᱮᱫ, ᱵᱟᱝ ᱫᱚ ᱪᱟᱸᱫᱚ ᱵᱚᱸᱜᱟ ᱜᱮ ᱦᱚᱞᱚᱝ ᱞᱤᱠᱷᱚᱱ ᱮ ᱤᱬᱤᱡᱮᱫ, ᱵᱟᱝ ᱨᱚᱲᱚᱜᱚᱜᱼᱟ᱾ ᱛᱚᱵᱮ ᱫᱩᱠ ᱥᱟᱛᱞᱟᱜ ᱛᱮ ᱡᱚᱛᱚ ᱠᱚᱵᱚ ᱩᱭᱦᱟᱹᱨᱚᱜᱼᱟ ᱡᱮ ᱨᱟᱢᱫᱟᱥ ᱥᱚᱨᱮᱱ ᱜᱚᱢᱠᱮ ᱛᱟᱹᱠᱤᱱ ᱞᱮᱠᱟᱱ ᱦᱚᱲ ᱫᱮ ᱟᱨᱦᱚᱸ ᱱᱚᱣᱟ ᱡᱷᱟᱲᱠᱷᱚᱸᱰ ᱫᱤᱥᱚᱢ ᱨᱮᱠᱤᱱ ᱚᱯᱮᱞ ᱠᱚᱜ ᱢᱟ᱾ ᱟᱨ ᱡᱟᱦᱟᱸ ᱛᱤᱱᱟᱹᱜ ᱨᱟᱢᱫᱟᱥ ᱥᱚᱨᱮᱱ ᱜᱚᱢᱠᱮ ᱛᱟᱹᱠᱤᱱᱟᱜ ᱩᱭᱦᱟᱹᱨ ᱴᱮᱸᱜᱚᱡ ᱟᱠᱟᱱ, ᱛᱚᱯᱟᱜ ᱟᱠᱟᱱ ᱟᱨ ᱰᱩᱜᱤ ᱟᱠᱟᱱ, ᱚᱱᱟ ᱠᱚ ᱡᱮᱢᱚᱱ ᱟᱨᱦᱚᱸ ᱥᱟᱜᱮᱱ ᱨᱟᱠᱟᱵ ᱢᱟ᱾ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟᱧ ᱠᱮᱪᱮᱫ ᱰᱩᱜᱤᱭᱮᱫ ᱛᱟᱵᱚᱱᱟ᱾ ᱤᱧ ᱠᱷᱚᱱ ᱵᱟᱹᱲᱛᱤ ᱯᱮ ᱵᱟᱲᱟᱭᱟ ᱨᱟᱢᱫᱟᱥ ᱥᱚᱨᱮᱱ ᱜᱚᱢᱠᱮ ᱛᱟᱹᱠᱤᱱᱟᱜ ᱡᱤᱵᱚᱱ ᱠᱟᱹᱦᱱᱤ, ᱚᱠᱟ ᱞᱮᱠᱟ ᱟᱹᱠᱤᱱ ᱱᱚᱣᱟ ᱨᱟᱡᱽᱱᱤᱛᱤ ᱛᱮᱠᱤᱱ ᱵᱚᱞᱚ ᱟᱠᱟᱱᱟ, ᱚᱠᱟ ᱞᱮᱠᱟᱛᱮ ᱟᱵᱚ ᱯᱚᱫᱽ ᱛᱮᱠᱤᱱ ᱥᱮᱴᱮᱨ ᱟᱠᱟᱱᱟ, ᱟᱹᱠᱤᱱᱟᱜ ᱡᱤᱵᱚᱱ ᱠᱟᱹᱦᱱᱤ ᱨᱮᱱᱟᱜ ᱡᱚᱛᱚ ᱜᱷᱚᱴᱚᱱ ᱪᱮ ᱡᱚᱛᱚ ᱠᱟᱛᱷᱟ ᱡᱚᱛᱚ ᱜᱮᱯᱮ ᱵᱟᱲᱟᱭ ᱛᱟᱵᱚᱱᱟ᱾ ᱵᱟᱹᱲᱛᱤ ᱵᱟᱝ ᱢᱮᱱ ᱠᱟᱛᱮ ᱡᱚᱛᱚ ᱜᱮᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱱᱚᱰᱮᱧ ᱠᱮᱪᱮᱫ ᱰᱩᱜᱤᱜ ᱛᱟᱵᱚᱱᱟ ᱱᱚᱣᱟ ᱱᱤᱛᱚᱜᱟᱜ ᱱᱚᱣᱟ ᱠᱷᱟᱴᱚ ᱢᱟᱪᱷᱟ ᱠᱟᱛᱷᱟ ᱫᱚ᱾ ᱛᱚᱵᱮ ᱫᱩᱠ ᱵᱩᱡᱷᱟᱹᱣ ᱮᱱᱟ ᱟᱹᱰᱤ ᱰᱷᱮᱨ ᱛᱮᱫ ᱜᱮ᱾ ᱟᱵᱚᱨᱮᱱ ᱦᱚᱲ ᱢᱤᱢᱤᱫᱴᱟᱜ ᱛᱮ ᱵᱩᱥᱩᱵ ᱥᱟᱦᱟᱱ ᱴᱷᱮᱠᱟᱣ ᱠᱮᱫ ᱞᱮᱠᱟ ᱠᱚ ᱵᱟᱹᱜᱤᱭᱟᱵᱚᱱ ᱠᱟᱱᱟ᱾ ᱟᱫᱚ ᱱᱚᱣᱟ ᱱᱟᱲᱟ ᱯᱤᱲᱟᱹ ᱠᱮᱪᱮᱫᱚᱜ ᱢᱟ, ᱢᱩᱪᱟᱹᱫᱚᱜ ᱢᱟ, ᱰᱩᱜᱤᱜ ᱢᱟ, ᱱᱚᱣᱟ ᱜᱮ ᱥᱤᱨᱡᱚᱱᱤᱭᱟᱹ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ, ᱪᱟᱸᱫᱚ ᱵᱚᱸᱜᱟ ᱠᱚᱴᱷᱮᱱ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱦᱤᱨᱤ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱩᱠ ᱥᱟᱛᱞᱟᱜ ᱛᱮ ᱠᱟᱛᱷᱟ ᱵᱟᱝ ᱡᱮᱞᱮᱧ ᱠᱟᱛᱮ ᱱᱚᱰᱮ ᱜᱤᱧ ᱠᱮᱪᱮᱫ ᱰᱩᱜᱤᱭᱮᱫ ᱛᱟᱵᱚᱱᱟ᱾ ᱱᱚᱣᱟ ᱫᱩᱠ ᱨᱮ ᱡᱚᱛᱚ ᱦᱚᱲ ᱵᱚ ᱫᱩᱠᱚᱜᱼᱟ ᱢᱮᱱᱛᱮ ᱥᱟᱱᱟᱢ ᱠᱚᱴᱷᱮᱱ ᱟᱸᱥ ᱤᱧ ᱫᱚᱦᱚᱭᱟ᱾ ᱡᱚᱦᱟᱨ᱾